ᱤᱝᱞᱤᱥ ᱥᱟᱞ ᱫᱚ ᱦᱩᱭᱩᱜ ᱠᱟᱱᱟ ᱱᱤᱛᱚᱜ 2020 ᱪᱟᱞᱟᱜ ᱠᱟᱱᱟ᱾ ᱵᱟᱝᱞᱟ ᱥᱟᱞ ᱡᱩᱫᱤ ᱵᱚᱱ ᱞᱚᱠᱠᱷᱚᱭ ᱠᱷᱟᱱ 1426 ᱪᱟᱞᱟᱜ ᱠᱟᱱᱟ᱾ ᱢᱮᱱᱠᱷᱟᱱ ᱟᱵᱚᱣᱟᱜ ᱥᱟᱱᱛᱟᱲ ᱥᱚᱢᱟᱡᱽ ᱨᱮ ᱛᱤᱱᱟᱹᱜ ᱥᱟᱞ ᱪᱟᱞᱟᱜ ᱠᱟᱱᱟ, ᱱᱚᱣᱟ ᱡᱩᱫᱤ ᱵᱮᱱ ᱞᱟᱹᱭ ᱠᱷᱟᱱ ᱟᱹᱰᱤ ᱱᱟᱯᱟᱭ᱾ ᱛᱚ ᱜᱚᱢᱠᱮ, ᱟᱵᱚᱣᱟᱜ ᱥᱟᱱᱛᱟᱲ ᱥᱚᱢᱟᱡᱽ ᱨᱮ ᱟᱭᱢᱟ ᱠᱮᱞᱮᱱᱰᱟᱨ ᱢᱮᱱᱟᱜᱼᱟ, ᱛᱚ ᱚᱱᱟ ᱠᱮᱞᱮᱱᱰᱟᱨ ᱠᱷᱚᱱ ᱦᱚᱸ ᱟᱹᱵᱤᱱᱟᱜ ᱠᱮᱞᱮᱱᱰᱟᱨ ᱨᱮ ᱪᱮᱫ ᱱᱟᱣᱟᱱᱟᱜ ᱠᱤᱪᱷᱩ ᱢᱮᱱᱟᱜᱼᱟ? ᱱᱤᱛ ᱦᱚᱸ ᱫᱤᱠᱩᱣᱟᱜ ᱠᱮᱞᱮᱱᱰᱟᱨ ᱯᱷᱚᱞᱳ ᱠᱟᱛᱮ ᱵᱚᱱ ᱥᱮ ᱦᱤᱱᱫᱩᱣᱟᱜ ᱠᱮᱞᱮᱱᱰᱟᱨ ᱯᱷᱚᱞᱳ ᱠᱟᱛᱮ ᱵᱚᱱ ᱠᱚᱨᱟᱣᱮᱫᱼᱟ᱾ ᱢᱮᱜᱷᱱᱟᱫᱽ ᱵᱟᱹᱵᱩ, ᱥᱟᱹᱜᱩᱱ ᱫᱟᱨᱟᱢ ᱡᱚᱦᱟᱨ᱾ ᱡᱚᱦᱟᱨ ᱜᱮ᱾ ᱛᱚ ᱢᱮᱜᱷᱱᱟᱫᱽ ᱵᱟᱹᱵᱩ, ᱛᱚ ᱱᱚᱜᱼᱚᱭ ᱛᱮᱦᱮᱧ ᱡᱮ ᱟᱹᱵᱤᱱ ᱥᱟᱱᱛᱟᱲ ᱠᱮᱞᱮᱱᱰᱟᱨ ᱵᱤᱱ ᱵᱮᱱᱟᱣ ᱠᱮᱫ ᱫᱚ, ᱱᱚᱣᱟ ᱥᱟᱱᱛᱟᱲ ᱠᱮᱞᱮᱱᱰᱟᱨ ᱵᱮᱱᱟᱣ ᱫᱚ ᱪᱮᱫ ᱡᱚᱥ ᱛᱮᱵᱤᱱ ᱵᱮᱱᱟᱣ ᱠᱮᱜᱼᱟ? ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸ ᱛᱤᱱᱟᱹᱜ ᱠᱮᱞᱮᱱᱰᱟᱨ ᱵᱚᱱ ᱧᱮᱞᱮᱫᱼᱟ ᱢᱟᱨᱠᱮᱴ ᱨᱮ, ᱚᱱᱟ ᱡᱷᱚᱛᱚ ᱫᱤᱠᱩᱣᱟᱜ ᱯᱟᱹᱧᱡᱤ ᱞᱮᱠᱟᱛᱮ ᱧᱮᱞᱮᱫᱼᱟ ᱵᱚᱱ᱾ ᱟᱨ ᱟᱵᱚᱣᱟᱜ ᱡᱟᱦᱟᱸ ᱢᱩᱞᱩᱜ ᱢᱟᱦᱟ ᱠᱚ ᱤᱫᱤ ᱠᱟᱛᱮ ᱫᱚ ᱠᱳᱱᱳ ᱠᱮᱞᱮᱱᱰᱟᱨ ᱵᱟᱝ ᱛᱮᱭᱟᱨ ᱟᱠᱟᱱᱟ᱾ ᱟᱫᱚ ᱟᱵᱚ ᱫᱚ ᱥᱮ ᱟᱵᱚᱨᱮᱱ ᱜᱤᱫᱽᱨᱟᱹ ᱠᱚ ᱟᱹᱰᱤᱜᱟᱱ ᱜᱮ ᱵᱟᱠᱚ ᱵᱟᱲᱟᱭ ᱜᱮᱭᱟ ᱟᱵᱚᱣᱟᱜ ᱢᱟᱥ ᱥᱮ ᱪᱟᱸᱫᱚ ᱛᱤᱥ ᱠᱷᱚᱱᱟᱜ ᱟᱨᱟᱢᱵᱚ ᱟᱠᱟᱱ ᱛᱟᱵᱚᱱᱟ᱾ ᱟᱫᱚ ᱚᱱᱟ ᱠᱷᱟᱹᱛᱤᱨ ᱜᱮ ᱱᱚᱣᱟ ᱩᱭᱦᱟᱹᱨ ᱠᱟᱛᱮ ᱜᱮ ᱟᱵᱚᱣᱟᱜ ᱢᱟᱦᱟ, ᱢᱟᱥ ᱥᱮ ᱪᱟᱸᱫᱚ ᱛᱤᱥ ᱠᱷᱚᱱᱟᱜ ᱟᱨᱟᱢᱵᱷᱚᱜ ᱠᱟᱱᱟ, ᱱᱚᱣᱟ ᱠᱚ ᱩᱭᱦᱟᱹᱨ ᱠᱟᱛᱮ ᱜᱮ ᱱᱚᱣᱟ ᱠᱮᱞᱮᱱᱰᱟᱨ ᱫᱚ ᱛᱮᱭᱟᱨ ᱦᱩᱭ ᱠᱟᱱᱟ ᱦᱟᱸᱜ᱾ ᱟᱫᱚ ᱟᱵᱚ ᱢᱟ ᱢᱟᱜᱽ ᱵᱚᱸᱜᱟ ᱛᱟᱵᱚᱱ ᱯᱩᱭᱞᱩ ᱠᱟᱱ ᱛᱟᱵᱚᱱᱟ ᱦᱟᱸᱜ᱾ ᱟᱨ ᱢᱟᱜᱽ ᱵᱚᱸᱜᱟ ᱨᱮᱱᱟᱜ ᱢᱩᱞᱩᱜ ᱢᱟᱦᱟ ᱜᱮ ᱟᱵᱚ ᱥᱮᱨᱢᱟ ᱨᱮᱱᱟᱜ ᱯᱩᱭᱞᱩ ᱢᱟᱦᱟ ᱠᱟᱱᱟ᱾ ᱱᱚᱣᱟ ᱫᱚ ᱟᱹᱰᱤᱜᱟᱱ ᱜᱮ ᱵᱟᱠᱚ ᱵᱟᱲᱟᱭ ᱜᱮᱭᱟ᱾ ᱟᱨ ᱟᱹᱰᱤᱜᱟᱱ ᱡᱟᱦᱟᱸᱭ ᱟᱵᱚᱨᱮᱱ ᱦᱟᱯᱲᱟᱢ ᱠᱚ ᱢᱮᱱᱟᱜ ᱠᱚᱣᱟ, ᱩᱱᱠᱩ ᱦᱚᱸ ᱵᱟᱠᱚ ᱵᱟᱲᱟᱭ ᱜᱮᱭᱟ᱾ ᱟᱹᱰᱤᱜᱟᱱ ᱦᱚᱲ ᱥᱟᱞᱟᱜ ᱜᱟᱞᱢᱟᱨᱟᱣ ᱦᱩᱭ ᱠᱟᱱᱟ, ᱩᱱᱠᱩ ᱵᱟᱠᱚ ᱵᱟᱲᱟᱭ ᱜᱮᱭᱟ᱾ ᱟᱫᱚ ᱱᱚᱣᱟ ᱠᱷᱟᱹᱛᱤᱨ ᱜᱮ ᱱᱚᱣᱟ ᱠᱚ ᱩᱰᱩᱠ ᱨᱮᱱᱟᱜ ᱨᱤᱠᱟᱹ ᱦᱩᱭ ᱠᱟᱱᱟ᱾ ᱛᱚ ᱜᱚᱢᱠᱮ, ᱟᱵᱚᱣᱟᱜ ᱥᱟᱱᱛᱟᱲ ᱥᱚᱢᱟᱡᱽ ᱨᱮ ᱟᱭᱢᱟ ᱠᱮᱞᱮᱱᱰᱟᱨ ᱢᱮᱱᱟᱜᱼᱟ, ᱛᱚ ᱚᱱᱟ ᱠᱮᱞᱮᱱᱰᱟᱨ ᱠᱷᱚᱱ ᱦᱚᱸ ᱟᱹᱵᱤᱱᱟᱜ ᱠᱮᱞᱮᱱᱰᱟᱨ ᱨᱮ ᱪᱮᱫ ᱱᱟᱣᱟᱱᱟᱜ ᱠᱤᱪᱷᱩ ᱢᱮᱱᱟᱜᱼᱟ? ᱟᱪᱪᱷᱟ, ᱢᱟᱨᱠᱮᱴ ᱨᱮᱢᱟ ᱥᱮ ᱵᱟᱡᱟᱨ ᱠᱚᱨᱮ ᱫᱚ ᱟᱹᱰᱤ ᱨᱚᱠᱚᱢ ᱠᱮᱞᱮᱱᱰᱟᱨ ᱩᱰᱩᱠ ᱠᱟᱱᱟ, ᱤᱝᱞᱤᱥ ᱛᱮ, ᱪᱤᱠᱤ ᱛᱮ᱾ ᱟᱫᱚ ᱡᱷᱚᱛᱚ ᱜᱮ ᱟᱹᱰᱤ ᱜᱟᱱ ᱜᱮ ᱢᱟᱱᱮ ᱵᱟᱝᱞᱟ ᱠᱚ ᱯᱷᱚᱞᱳ ᱟᱠᱟᱫᱼᱟ, ᱵᱟᱝ ᱤᱝᱨᱮᱡᱤ ᱰᱮᱴ ᱠᱚ ᱯᱷᱚᱞᱳ ᱟᱠᱟᱫᱼᱟ, ᱥᱮ ᱵᱟᱝᱞᱟ ᱛᱮ ᱚᱞ ᱢᱮᱱᱟᱜᱼᱟ ᱟᱨ ᱤᱝᱞᱤᱥ ᱛᱮ ᱚᱞ ᱢᱮᱱᱟᱜᱼᱟ᱾ ᱟᱫᱚ ᱚᱱᱟ ᱡᱟᱭᱜᱟ ᱨᱮ ᱤᱧ ᱫᱚ ᱦᱟᱸᱜ ᱱᱤᱭᱟᱹ ᱚᱞ ᱪᱤᱠᱤ ᱛᱤᱧ ᱚᱞ ᱟᱠᱟᱫᱼᱟ᱾ ᱟᱨ ᱟᱵᱚᱣᱟᱜ ᱡᱟᱦᱟᱸ ᱢᱟᱥ ᱮᱦᱚᱵᱚᱜ ᱠᱟᱱᱟ ᱢᱩᱞᱩᱜ ᱢᱟᱦᱟ ᱠᱷᱚᱱ, ᱠᱩᱱᱟᱹᱢᱤ ᱯᱚᱨᱮᱨ ᱫᱤᱱ ᱠᱷᱚᱱ, ᱤᱧ ᱫᱚ ᱚᱱᱟᱧ ᱯᱷᱚᱞᱳ ᱟᱠᱟᱫᱼᱟ᱾ ᱟᱨ ᱟᱵᱚᱣᱟᱜ ᱨᱮᱱ ᱡᱟᱦᱟᱸᱭ ᱱᱟᱜᱟᱢᱤᱭᱟᱹ, ᱦᱩᱞᱜᱟᱹᱨᱤᱭᱟᱹ, ᱚᱱᱚᱞᱤᱭᱟᱹ, ᱥᱮ ᱩᱱᱠᱩᱣᱟᱜ ᱡᱟᱱᱟᱢ ᱢᱟᱦᱟ, ᱜᱩᱨ ᱢᱟᱦᱟ, ᱜᱚᱡ ᱜᱩᱨ ᱢᱟᱦᱟ ᱛᱤᱥ ᱛᱟᱠᱚ, ᱯᱟᱛᱟ ᱯᱚᱨᱚᱵᱽ ᱛᱤᱥ ᱦᱩᱭᱩᱜ ᱠᱟᱱ ᱛᱟᱵᱚ ᱟᱵᱚᱣᱟᱜ ᱱᱚᱣᱟ ᱥᱟᱱᱛᱟᱲ ᱥᱟᱶᱛᱟ ᱨᱮ, ᱚᱱᱟ ᱠᱚ ᱤᱧ ᱨᱟᱠᱟᱵ ᱟᱠᱟᱫᱼᱟ ᱦᱟᱸᱜ, ᱪᱷᱟᱯᱟ ᱨᱟᱠᱟᱵ ᱟᱠᱟᱫᱼᱟ ᱦᱟᱸᱜ᱾ ᱟᱫᱚ ᱱᱚᱣᱟ ᱠᱚ ᱧᱮᱞ ᱞᱮᱠᱷᱟᱱ ᱠᱤᱪᱷᱩ ᱠᱤᱪᱷᱩ ᱡᱤᱱᱤᱥ ᱱᱚᱰᱮ ᱠᱷᱚᱱ ᱵᱚᱱ ᱵᱟᱲᱟᱭ ᱫᱟᱲᱮᱭᱟᱜᱼᱟ ᱦᱟᱸᱜ᱾ ᱟᱹᱰᱤ ᱡᱚᱛᱷᱟᱛ ᱠᱟᱛᱷᱟ᱾ ᱛᱚ ᱜᱚᱢᱠᱮ, ᱟᱹᱰᱤ ᱵᱩᱫᱽᱫᱷᱤ ᱫᱤᱥᱟᱹ ᱩᱭᱦᱟᱹᱨ ᱠᱟᱛᱮ ᱟᱹᱵᱤᱱ ᱥᱟᱱᱛᱟᱲ ᱠᱮᱞᱮᱱᱰᱟᱨ ᱵᱤᱱ ᱵᱮᱱᱟᱣ ᱠᱮᱜᱼᱟ᱾ ᱛᱚ ᱟᱵᱚ ᱡᱩᱫᱤ ᱵᱚᱱ ᱧᱮᱞ ᱠᱷᱟᱱ ᱡᱮ ᱤᱝᱞᱤᱥ ᱥᱟᱞ ᱫᱚ ᱦᱩᱭᱩᱜ ᱠᱟᱱᱟ ᱱᱤᱛᱚᱜ 2020 ᱪᱟᱞᱟᱜ ᱠᱟᱱᱟ, ᱵᱟᱝᱞᱟ ᱥᱟᱞ ᱡᱩᱫᱤ ᱵᱚᱱ ᱞᱚᱠᱷᱚᱭ ᱠᱷᱟᱱ 1426 ᱪᱟᱞᱟᱜ ᱠᱟᱱᱟ᱾ ᱢᱮᱱᱠᱷᱟᱱ ᱟᱵᱚᱣᱟᱜ ᱥᱟᱱᱛᱟᱲ ᱥᱚᱢᱟᱡᱽ ᱨᱮ ᱛᱤᱱᱟᱹᱜ ᱥᱟᱞ ᱪᱟᱞᱟᱜ ᱠᱟᱱᱟ, ᱱᱚᱣᱟ ᱡᱩᱫᱤ ᱵᱤᱱ ᱞᱟᱹᱭ ᱠᱷᱟᱱ ᱟᱹᱰᱤ ᱱᱟᱯᱟᱭᱚᱜᱼᱟ᱾ ᱱᱚᱣᱟ ᱫᱚ ᱟᱹᱰᱤ ᱫᱟᱢᱟᱱ ᱠᱚᱥᱪᱮᱱ, ᱟᱹᱰᱤ ᱤᱱᱴᱟᱨᱮᱥᱴᱤᱝ ᱠᱚᱥᱪᱮᱱ ᱠᱟᱱᱟ ᱦᱟᱸᱜ᱾ ᱟᱫᱚ ᱢᱤᱫᱴᱮᱱ ᱡᱩᱫᱤ ᱧᱮᱞ ᱜᱟᱱᱚᱜᱼᱟ, ᱟᱵᱚᱣᱟᱜ ᱡᱟᱦᱟᱸ ᱥᱟᱱᱛᱟᱲ ᱥᱚᱵᱷᱭᱚᱛᱟ ᱥᱮ ᱥᱤᱵᱤᱞᱟᱭᱡᱮᱥᱚᱱ ᱠᱚ ᱞᱟᱹᱭᱟ, ᱚᱱᱟ ᱫᱚᱠᱚ 65,000 ᱥᱮ 65,000 ᱥᱮᱨᱢᱟ ᱯᱩᱨᱟᱹᱣ ᱥᱚᱵᱷᱭᱚᱛᱟ ᱠᱟᱱ ᱛᱟᱵᱚᱱᱟ ᱥᱮ ᱥᱤᱵᱤᱞᱟᱭᱡᱮᱥᱚᱱ ᱠᱟᱱ ᱛᱟᱵᱚᱱᱟ᱾ ᱟᱨ ᱡᱟᱦᱟᱸ ᱨᱳᱢᱟᱱ ᱠᱮᱞᱮᱱᱰᱟᱨ, ᱚᱱᱟ ᱞᱮᱠᱷᱟ ᱟᱨᱟᱢᱵᱚ ᱟᱠᱟᱱᱟ ᱡᱤᱥᱩ ᱠᱷᱨᱤᱥᱴᱚ ᱡᱚᱱᱢᱚ ᱛᱟᱭᱚᱢ ᱠᱷᱚᱱᱟᱜ᱾ ᱚᱱᱟ ᱠᱟᱛᱮ ᱜᱮ ᱞᱮᱠᱷᱟ ᱞᱮᱠᱷᱟᱱ ᱧᱟᱢᱚᱜ ᱠᱟᱱᱟ 2020᱾ ᱟᱨ ᱟᱵᱚᱣᱟᱜ ᱡᱟᱦᱟᱸ ᱞᱮᱠᱷᱟ ᱠᱚ ᱥᱮ ᱟᱵᱚ ᱱᱚᱣᱟ ᱦᱤᱥᱟᱹᱵ ᱱᱤᱠᱟᱹᱥ ᱥᱮ ᱚᱞ ᱵᱤᱞ ᱠᱚ ᱡᱟᱦᱟᱸ ᱢᱚᱴᱟᱢᱩᱴᱤ ᱠᱷᱚᱸᱫᱽᱨᱚᱱ ᱠᱟᱛᱮ ᱧᱟᱢ ᱟᱠᱟᱱᱟ, ᱚᱱᱟ ᱠᱷᱚᱱ ᱦᱚᱸ ᱟᱨᱚ 2540 ᱥᱮᱨᱢᱟ ᱞᱟᱦᱟ ᱠᱷᱚᱱ ᱵᱚᱱ ᱟᱨᱟᱢᱵᱚ ᱟᱠᱟᱫᱼᱟ᱾ ᱟᱫᱚ ᱚᱱᱟ ᱡᱳᱜ ᱠᱟᱛᱮᱫ ᱜᱮ ᱱᱚᱣᱟ 4520 ᱦᱩᱭ ᱟᱠᱟᱱᱟ ᱦᱟᱸᱜ᱾ ᱟᱨ ᱱᱚᱣᱟ ᱡᱤᱱᱤᱥ ᱦᱚᱸ ᱧᱮᱞ ᱟᱠᱟᱱᱟ, ᱟᱵᱚᱣᱟᱜ ᱡᱟᱦᱟᱸ ᱥᱚᱵᱷᱭᱚᱛᱟ ᱥᱮ ᱠᱟᱞᱪᱟᱨ ᱠᱟᱱᱟ, ᱚᱱᱟ ᱠᱚᱜᱮ ᱵᱮᱥ ᱠᱟᱛᱮᱫ ᱱᱚᱣᱟ ᱤᱱᱰᱤᱭᱟ ᱨᱮᱱᱟᱜ ᱡᱟᱦᱟᱸ ᱛᱤᱱᱟᱹᱜ ᱥᱚᱵᱷᱭᱚᱛᱟ, ᱚᱱᱟ ᱠᱚ ᱛᱮᱭᱟᱨ ᱨᱟᱠᱟᱵ ᱟᱠᱟᱱᱟ, ᱥᱮ ᱚᱱᱟ ᱜᱮ ᱟᱵᱚ ᱠᱚ ᱯᱷᱚᱞᱳ ᱟᱠᱟᱫ ᱵᱚᱱᱟ᱾ ᱡᱟᱦᱟᱸ ᱛᱤᱱᱟᱹᱜ ᱢᱟᱦᱟ ᱥᱮ ᱥᱮᱨᱢᱟ ᱨᱮᱱᱟᱜ ᱦᱤᱥᱟᱹᱵ ᱠᱚ ᱟᱵᱚᱣᱟᱜ ᱠᱷᱚᱱ ᱜᱮ ᱦᱟᱛᱟᱣ ᱠᱟᱛᱮᱫ ᱡᱟᱦᱟᱸ ᱵᱷᱟᱨᱚᱛ ᱨᱮᱱᱟᱜ ᱥᱚᱵᱷᱭᱚᱛᱟ ᱠᱚᱫᱚ ᱠᱚ ᱞᱟᱦᱟ ᱤᱫᱤᱭ ᱠᱟᱱᱟ᱾ ᱟᱨ ᱟᱵᱚ ᱫᱚ ᱟᱵᱚᱣᱟᱜ ᱚᱱᱟ ᱠᱚᱜᱮ ᱵᱚᱱ ᱦᱤᱲᱤᱧ ᱤᱫᱤᱭᱮᱫᱼᱟ᱾ ᱟᱫᱚ ᱚᱱᱟ ᱠᱚᱜᱮ ᱛᱩᱞᱟᱹ ᱡᱚᱠᱷᱟ ᱥᱮᱫ ᱨᱟᱠᱟᱵ ᱠᱷᱟᱹᱛᱤᱨ ᱟᱵᱚᱣᱟᱜ ᱱᱟᱜᱟᱢᱤᱭᱟᱹ ᱠᱚᱣᱟᱜ ᱠᱟᱛᱷᱟ ᱠᱚ ᱩᱭᱦᱟᱹᱨ ᱫᱤᱥᱟᱹ ᱠᱟᱛᱮᱫ ᱱᱮᱠᱥᱴ ᱡᱮᱱᱟᱨᱮᱥᱚᱱ ᱴᱷᱮᱱ ᱱᱚᱣᱟ ᱠᱚ ᱨᱟᱠᱟᱵ ᱠᱷᱟᱹᱛᱤᱨ ᱱᱚᱣᱟ ᱠᱚᱫᱚ ᱛᱮᱭᱟᱨ ᱦᱩᱭ ᱠᱟᱱᱟ ᱦᱟᱸᱜ᱾ ᱟᱹᱰᱤ ᱡᱚᱛᱷᱟᱛ ᱟᱨ ᱥᱚᱨᱮᱥ ᱠᱟᱛᱷᱟ ᱠᱟᱱ ᱛᱟᱹᱵᱤᱱᱟ᱾ ᱛᱚ ᱜᱚᱢᱠᱮ, ᱟᱨ ᱢᱤᱫᱴᱤᱡ ᱠᱩᱠᱞᱤ ᱠᱟᱱᱟ, ᱚᱱᱟ ᱫᱚ ᱦᱩᱭᱩᱜ ᱠᱟᱱᱟ ᱱᱚᱜᱼᱚᱭ ᱡᱮ ᱛᱮᱦᱮᱧ ᱥᱟᱱᱛᱟᱲᱤ ᱠᱮᱞᱮᱱᱰᱟᱨ ᱵᱮᱱ ᱵᱮᱱᱟᱣ ᱠᱮᱫ ᱫᱚ, ᱛᱚ ᱱᱚᱣᱟ ᱵᱮᱱᱟᱣ ᱠᱟᱛᱮ ᱟᱹᱵᱤᱱ ᱪᱮᱫ ᱞᱮᱠᱟ ᱵᱤᱱ ᱟᱹᱭᱠᱟᱹᱣᱮᱫᱼᱟ? ᱟᱫᱚ ᱱᱚᱣᱟ ᱢᱟ ᱱᱟᱯᱟᱭ ᱜᱮ ᱵᱩᱡᱷᱟᱹᱜ ᱠᱟᱱᱟ᱾ ᱟᱫᱚ ᱱᱚᱣᱟ ᱱᱟᱯᱟᱭ ᱠᱷᱚᱱ ᱱᱟᱯᱟᱭ ᱵᱩᱡᱷᱟᱹᱜᱼᱟ ᱡᱚᱠᱷᱚᱱ ᱫᱤᱥᱚᱢ ᱦᱚᱲ ᱱᱚᱣᱟ ᱪᱮᱫ ᱵᱷᱟᱵᱮ ᱠᱚ ᱦᱟᱛᱟᱣᱮᱫᱼᱟ, ᱵᱷᱟᱹᱜᱤ ᱥᱮ ᱵᱟᱹᱲᱤᱡ, ᱱᱚᱣᱟ ᱤᱧᱟᱹᱜ ᱛᱮᱭᱟᱨ ᱛᱤᱱᱟᱹᱜ ᱜᱟᱱ ᱴᱷᱤᱠ ᱜᱮᱭᱟ ᱥᱮ ᱵᱟᱝ ᱴᱷᱤᱠ ᱜᱮᱭᱟ, ᱱᱚᱣᱟ ᱠᱮᱞᱮᱱᱰᱟᱨ ᱠᱚ ᱛᱤᱱᱟᱹᱜ ᱜᱟᱱ ᱠᱚ ᱦᱤᱥᱟᱹᱵ ᱱᱤᱠᱟᱹᱥ ᱠᱚ ᱴᱷᱤᱠ ᱜᱮᱛᱤᱧᱟ ᱥᱮ ᱵᱟᱝ ᱴᱷᱤᱠ ᱜᱮᱛᱤᱧᱟ, ᱱᱚᱣᱟ ᱡᱩᱫᱤ ᱟᱠᱚ ᱦᱚᱸ ᱟᱨ ᱤᱧᱟᱹᱜ ᱯᱷᱳᱱ ᱛᱟᱞᱟ ᱛᱮᱠᱚ, ᱚᱱᱟ ᱯᱷᱳᱱ ᱱᱟᱢᱵᱟᱨ ᱨᱮ ᱚᱞ ᱢᱮᱱᱟᱜᱼᱟ, ᱚᱱᱟ ᱛᱮ ᱤᱧ ᱥᱟᱞᱟᱜ ᱜᱟᱞᱚᱪ ᱟᱠᱚ, ᱛᱟᱦᱚᱞᱮ ᱠᱷᱟᱱ ᱟᱨᱚ ᱱᱟᱯᱟᱭᱚᱜᱼᱟ, ᱱᱚᱣᱟ ᱠᱚ ᱥᱚᱡᱷᱮ ᱜᱟᱱᱚᱜᱼᱟ, ᱠᱮᱞᱮᱱᱰᱟᱨ ᱠᱚ ᱟᱨ ᱦᱟᱯᱮᱱ ᱫᱤᱱ ᱨᱮ ᱟᱨᱚ ᱵᱮᱥ ᱥᱟᱺᱦᱤᱡ ᱛᱮᱭᱟᱨ ᱜᱟᱱᱚᱜᱼᱟ᱾ ᱟᱹᱰᱤ ᱥᱚᱨᱮᱥ ᱠᱟᱛᱷᱟ, ᱟᱹᱰᱤ ᱥᱚᱨᱮᱥ᱾ ᱛᱚ ᱜᱚᱢᱠᱮ, ᱢᱩᱪᱟᱹᱫ ᱨᱮ ᱟᱨ ᱢᱤᱫᱴᱤᱡ ᱠᱩᱠᱞᱤ ᱵᱮᱱᱟ, ᱟᱨ ᱱᱚᱣᱟ ᱠᱩᱠᱞᱤ ᱦᱚᱸ ᱟᱹᱰᱤ ᱫᱟᱢᱟᱱ ᱠᱩᱠᱞᱤ ᱦᱚᱸ ᱠᱟᱱ ᱜᱮᱭᱟ, ᱡᱮ ᱱᱚᱜᱼᱚᱭ ᱛᱮᱦᱮᱧ ᱠᱮᱞᱮᱱᱰᱟᱨ ᱵᱮᱱᱟᱣ ᱮᱱᱟ, ᱵᱮᱱᱟᱣ ᱠᱟᱛᱮ ᱫᱤᱥᱚᱢ ᱦᱚᱲ ᱴᱷᱮᱱ ᱪᱟᱞᱟᱣᱮᱱᱟ᱾ ᱟᱨ ᱫᱤᱥᱚᱢ ᱦᱚᱲ ᱴᱷᱮᱱ ᱪᱟᱞᱟᱣ ᱠᱟᱛᱮ ᱥᱚᱨᱠᱟᱨ ᱱᱚᱣᱟ ᱠᱮᱞᱮᱱᱰᱟᱨ ᱚᱱᱩᱥᱟᱨ ᱪᱷᱩᱴᱤ ᱪᱷᱟᱴᱟ ᱮᱢ ᱠᱮᱫ ᱟᱨ ᱵᱟᱭ ᱮᱢ ᱠᱮᱫ, ᱱᱚᱣᱟ ᱫᱚ ᱟᱡᱟᱜ ᱵᱮᱯᱟᱨ ᱠᱟᱱᱟ᱾ ᱢᱮᱱᱠᱷᱟᱱ ᱤᱢᱯᱚᱨᱴᱮᱱᱴ ᱵᱤᱥᱚᱭ ᱫᱚ ᱱᱚᱣᱟ ᱜᱮ ᱠᱟᱱᱟ, ᱱᱚᱣᱟ ᱥᱟᱱᱛᱟᱲ ᱥᱚᱢᱟᱡᱽ ᱨᱮᱱᱟᱜ ᱠᱮᱞᱮᱱᱰᱟᱨ ᱨᱮ ᱮᱠᱴᱤᱵᱷᱤᱴᱤ ᱠᱚ, ᱱᱚᱣᱟ ᱮᱠᱴᱤᱵᱷᱤᱴᱤ ᱠᱚ ᱥᱟᱶᱛᱟ ᱥᱚᱢᱟᱡᱽ ᱪᱤᱠᱟᱹᱛᱮ ᱤᱢᱯᱞᱤᱢᱮᱱᱴᱚᱜᱼᱟ ᱥᱮ ᱵᱟᱝᱢᱟ ᱚᱠᱚᱭ ᱤᱢᱯᱞᱤᱢᱮᱱᱴᱟ? ᱱᱚᱣᱟ ᱫᱚ ᱟᱹᱰᱤ ᱢᱟᱨᱟᱝ ᱫᱟᱢᱟᱱ ᱠᱩᱠᱞᱤ ᱠᱟᱱᱟ ᱥᱮ ᱥᱤᱨᱤᱭᱟᱥ ᱠᱩᱠᱞᱤ ᱠᱟᱱᱟ᱾ ᱱᱤᱛ ᱦᱚᱸ ᱧᱮᱞᱚᱜ ᱠᱟᱱᱟ ᱟᱵᱚ ᱴᱚᱴᱷᱟ ᱴᱚᱴᱷᱟ ᱨᱮᱱ ᱥᱟᱱᱛᱟᱲ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱨᱮᱱ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱱᱤᱛ ᱦᱚᱸ ᱟᱵᱚ ᱢᱤᱫ ᱥᱟᱶᱛᱮ ᱯᱚᱨᱚᱵᱽ ᱠᱚ ᱥᱮ ᱵᱤᱦᱟᱹ ᱠᱚ ᱱᱤᱛ ᱵᱟᱵᱚᱱ ᱢᱟᱱᱟᱣ ᱫᱟᱲᱮᱭᱟᱜ ᱠᱟᱱᱟ᱾ ᱡᱮᱞᱮᱠᱟ ᱞᱟᱹᱭ ᱜᱟᱱᱚᱜᱼᱟ, ᱥᱟᱠᱨᱟᱛ᱾ ᱥᱟᱠᱨᱟᱛ ᱟᱵᱚ ᱱᱤᱛ ᱦᱚᱸ ᱫᱤᱠᱩᱣᱟᱜ ᱠᱮᱞᱮᱱᱰᱟᱨ ᱯᱷᱚᱞᱳ ᱠᱟᱛᱮᱫ ᱵᱚᱱ ᱥᱮ ᱦᱤᱱᱫᱩᱣᱟᱜ ᱠᱮᱞᱮᱱᱰᱟᱨ ᱯᱷᱚᱞᱳ ᱠᱟᱛᱮᱫ ᱵᱚᱱ ᱠᱚᱨᱟᱣᱮᱫᱼᱟ᱾ ᱟᱵᱚ ᱫᱚᱵᱚᱱ ᱞᱟᱹᱭᱟ ᱢᱟᱜᱽ ᱨᱮᱵᱚᱱ ᱥᱟᱠᱨᱟᱛᱚᱜᱼᱟ᱾ ᱟᱫᱷᱟᱱ ᱦᱚᱲ ᱠᱚ ᱞᱟᱹᱭᱟ ᱛᱟᱨᱟ ᱢᱟᱜᱽ, ᱛᱟᱨᱟ ᱯᱩᱥ᱾ ᱢᱮᱱᱠᱷᱟᱱ ᱚᱸᱰᱮ ᱦᱚᱸ ᱢᱤᱫᱴᱟᱝ ᱟᱹᱰᱤ ᱢᱟᱨᱟᱝ ᱠᱩᱠᱞᱤ ᱛᱟᱦᱮᱱ ᱠᱟᱱᱟ, ᱟᱫᱚ ᱱᱚᱣᱟ ᱢᱟᱜᱽ ᱥᱮ ᱯᱩᱥ ᱚᱠᱚᱭᱟᱜ ᱠᱮᱞᱮᱱᱰᱟᱨ ᱦᱤᱥᱟᱹᱵ ᱛᱮᱵᱚᱱ ᱪᱟᱞᱟᱜ ᱠᱟᱱᱟ ᱥᱮ ᱥᱟᱵᱮᱜᱼᱟ ᱵᱚᱱ? ᱱᱚᱰᱮ ᱧᱮᱞᱚᱜ ᱠᱟᱱᱟ ᱢᱟᱜᱽ ᱥᱮ ᱯᱩᱥ ᱟᱵᱚ ᱫᱚ ᱫᱤᱠᱩᱣᱟᱜ ᱥᱮ ᱵᱟᱝᱞᱟ ᱠᱮᱞᱮᱱᱰᱟᱨ ᱞᱮᱠᱟᱛᱮᱵᱚᱱ ᱥᱟᱵ ᱤᱫᱤᱭᱮᱜᱼᱟ᱾ ᱩᱱᱠᱩᱣᱟᱜ ᱛᱤᱥ ᱠᱷᱚᱱ ᱯᱩᱥ ᱢᱩᱪᱟᱹᱫᱚᱜ ᱠᱟᱱᱟ ᱟᱨ ᱢᱟᱜᱽ ᱟᱨᱟᱢᱵᱷᱚᱜ ᱠᱟᱱᱟ, ᱩᱱ ᱥᱚᱢᱚᱭ ᱨᱮᱵᱚᱱ ᱥᱟᱠᱨᱟᱛᱚᱜ ᱠᱟᱱᱟ᱾ ᱠᱤᱱᱛᱩ ᱚᱱᱟ ᱛᱮᱦᱚᱸ ᱧᱮᱞᱚᱜ ᱠᱟᱱᱟ ᱢᱤᱫ ᱥᱟᱶᱛᱮ ᱵᱟᱵᱚᱱ ᱥᱟᱠᱨᱟᱛᱚᱜ ᱠᱟᱱᱟ᱾ ᱩᱲᱤᱥᱥᱟ ᱨᱮᱱ ᱢᱤᱫ ᱫᱤᱱ ᱛᱮᱠᱚ ᱥᱟᱠᱨᱟᱛᱚᱜ ᱠᱟᱱᱟ, ᱵᱮᱝᱜᱚᱞ ᱨᱮᱱ ᱟᱨ ᱢᱤᱫ ᱫᱤᱱ ᱛᱮ, ᱥᱮ ᱡᱷᱟᱲᱠᱷᱚᱸᱰ ᱨᱮᱱ ᱟᱨ ᱢᱤᱫ ᱫᱤᱱ ᱛᱮ᱾ ᱢᱮᱱᱠᱷᱟᱱ ᱱᱚᱰᱮ ᱦᱚᱸ ᱟᱹᱰᱤ ᱢᱟᱨᱟᱝ ᱠᱚᱥᱪᱮᱱ ᱠᱟᱱᱟ ᱡᱮ ᱚᱱᱟ ᱟᱵᱚ ᱥᱟᱱᱛᱟᱲ ᱦᱤᱥᱟᱹᱵ ᱛᱮᱫᱚ ᱩᱱ ᱥᱚᱢᱚᱭ ᱦᱚᱸ ᱯᱩᱥ ᱢᱟᱜᱽ ᱜᱮ, ᱯᱩᱥ ᱵᱚᱸᱜᱟ ᱜᱮ ᱪᱟᱞᱟᱜ ᱠᱟᱱᱟ᱾ ᱡᱮᱦᱮᱛᱩ ᱯᱩᱥ ᱵᱚᱸᱜᱟ ᱟᱨ ᱠᱩᱱᱟᱹᱢᱤ ᱵᱟᱝ ᱦᱩᱭ ᱠᱟᱱᱟ ᱥᱮ ᱢᱟᱜᱽ ᱨᱮᱱᱟᱜ ᱢᱩᱞᱩᱠ ᱟᱹᱣᱨᱤ ᱟᱨᱟᱢᱵᱷᱚᱜᱼᱟ, ᱟᱵᱚ ᱫᱚ ᱯᱩᱥ ᱨᱮᱜᱮ ᱵᱚᱱ ᱥᱟᱠᱨᱟᱛᱚᱜ ᱠᱟᱱᱟ᱾ ᱢᱮᱱᱠᱷᱟᱱ ᱱᱚᱣᱟ ᱫᱚ ᱢᱤᱫ ᱫᱤᱠ ᱛᱮᱫᱚ ᱴᱷᱤᱠ ᱜᱮᱭᱟ ᱡᱮ ᱯᱩᱥ ᱨᱮᱜᱮ ᱥᱟᱠᱨᱟᱛᱚᱜ ᱠᱟᱱᱟ ᱵᱚᱱ, ᱠᱤᱱᱛᱩ ᱚᱸᱰᱮ ᱢᱤᱫᱴᱟᱝ ᱠᱚᱱᱴᱨᱳᱵᱷᱟᱨᱥᱤ ᱛᱟᱦᱮᱱ ᱠᱟᱱᱟ ᱫᱤᱱ ᱨᱮᱱᱟᱜ, ᱦᱟᱹᱱᱤ ᱢᱤᱫ ᱫᱤᱱ ᱞᱟᱦᱟ ᱢᱤᱫ ᱫᱤᱱ ᱛᱟᱭᱱᱚᱢᱚᱜ ᱠᱟᱱᱟᱭ᱾ ᱱᱚᱣᱟ ᱠᱚ ᱟᱫᱚ ᱫᱚ ᱢᱤᱫ ᱠᱮᱞᱮᱱᱰᱟᱨ ᱛᱮᱫᱚ ᱵᱟᱝ ᱜᱟᱱᱚᱜᱼᱟ᱾ ᱜᱚᱴᱟ ᱨᱮᱱ ᱴᱚᱴᱷᱟ ᱨᱮᱱ ᱦᱚᱲ ᱢᱤᱫ ᱫᱩᱲᱩᱵ ᱦᱩᱭᱩᱜ ᱛᱟᱵᱚᱱᱟ, ᱢᱤᱫ ᱫᱩᱲᱩᱵ ᱠᱟᱛᱮ ᱚᱱᱟ ᱵᱚᱱ ᱴᱷᱤᱠ ᱦᱩᱭᱩᱜ ᱛᱟᱵᱚᱱᱟ, ᱪᱤᱠᱟᱹᱛᱮ ᱞᱮᱠᱟᱛᱮ ᱤᱢᱯᱞᱤᱢᱮᱱᱴ ᱜᱟᱱᱚᱜᱼᱟ, ᱢᱤᱫ ᱥᱟᱶᱛᱮ ᱪᱤᱠᱟᱹ ᱞᱮᱠᱟᱛᱮ ᱵᱚᱱ ᱥᱚᱦᱨᱟᱭᱚᱜᱼᱟ ᱵᱚᱱ, ᱢᱤᱫ ᱫᱤᱱ ᱛᱮᱵᱚᱱ ᱥᱚᱦᱨᱟᱭᱚᱜᱼᱟ ᱵᱚᱱ ᱥᱮ ᱚᱠᱟ ᱪᱟᱸᱫᱚ ᱵᱚᱱ ᱥᱚᱦᱨᱟᱭᱚᱜᱼᱟ᱾ ᱟᱫᱚ ᱱᱚᱣᱟ ᱠᱚᱫᱚ ᱥᱚᱨᱠᱟᱨ ᱥᱮᱫ ᱠᱮᱞᱮᱱᱰᱟᱨ ᱫᱚ ᱵᱟᱭ ᱫᱟᱲᱮᱭᱟᱜᱼᱟ ᱤᱢᱯᱞᱤᱢᱮᱱᱴᱮᱥᱚᱱ ᱫᱚ᱾ ᱱᱚᱣᱟ ᱫᱚ ᱟᱵᱚ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ ᱥᱟᱱᱛᱟᱲ ᱠᱚ, ᱱᱩᱭ ᱢᱤᱫ ᱫᱩᱲᱩᱵ ᱠᱟᱛᱮᱫ, ᱜᱚᱴᱟ ᱴᱚᱴᱷᱟ ᱨᱮᱱ ᱥᱚᱝᱜᱚᱴᱷᱚᱱ ᱠᱚ ᱫᱩᱲᱩᱵ ᱠᱟᱛᱮᱫ ᱱᱚᱣᱟ ᱫᱚᱵᱚᱱ ᱜᱟᱞᱢᱟᱨᱟᱣ ᱥᱮ ᱜᱟᱞᱚᱪ ᱜᱚᱴᱟ ᱠᱟᱛᱮᱫ ᱵᱚᱱ ᱴᱷᱤᱠᱟ ᱚᱠᱟ ᱫᱚ ᱴᱷᱤᱠ ᱛᱟᱵᱚᱱᱟ, ᱚᱠᱟ ᱫᱤᱱ ᱵᱚᱱ ᱥᱚᱦᱨᱟᱭᱚᱜᱼᱟ ᱥᱮ ᱥᱟᱠᱨᱟᱛᱚᱜᱼᱟ ᱥᱮ ᱯᱚᱨᱚᱵᱽ ᱯᱤᱦᱟᱹᱜᱼᱟ, ᱚᱱᱟ ᱫᱚ ᱜᱟᱞᱢᱟᱨᱟᱣ ᱠᱟᱛᱮᱫ ᱜᱮ ᱴᱷᱤᱠ ᱦᱩᱭᱩᱜ ᱛᱟᱵᱚᱱᱟ᱾ ᱟᱹᱰᱤ ᱥᱚᱨᱮᱥ, ᱟᱹᱰᱤ ᱡᱚᱦᱟᱨ᱾ ᱡᱚᱦᱟᱨ ᱜᱮ᱾